ᱡᱩᱫᱤ ᱱᱩᱭ ᱵᱟᱭ ᱪᱷᱟᱹᱴᱭᱟᱹᱨ ᱞᱮᱱᱟ, ᱛᱟᱦᱞᱮ ᱱᱚᱣᱟᱭᱟᱜ ᱡᱟᱦᱟᱸ ᱦᱚᱨᱚᱜ ᱪᱤᱱ ᱵᱟᱹᱦᱩ ᱵᱟᱸᱫᱮ ᱦᱩᱭᱩᱜ ᱠᱟᱱ ᱫᱚ, ᱥᱮ ᱡᱟᱶᱟᱭ ᱫᱷᱩᱛᱤ ᱦᱩᱭᱩᱜ ᱠᱟᱱ ᱫᱚ, ᱥᱮ ᱡᱚᱢ ᱧᱩ ᱦᱩᱭᱩᱜ ᱠᱟᱱ ᱫᱚ, ᱥᱮ ᱜᱚᱱᱚᱝ ᱯᱚᱱ ᱠᱟᱛᱷᱟ ᱪᱟᱞᱚᱜ ᱠᱟᱱ ᱫᱚ, ᱵᱟᱨᱭᱟ ᱢᱟᱹᱡᱷᱤ ᱠᱤᱱ ᱛᱚᱯᱚᱞᱚᱜ ᱠᱟᱱ ᱫᱚ, ᱡᱟᱦᱮᱨ ᱫᱟᱨᱮ ᱨᱚᱦᱚᱭ ᱠᱟᱛᱮ ᱢᱤᱫᱴᱟᱝ ᱴᱷᱟᱹᱠᱩᱨᱟᱜ ᱛᱤ ᱥᱟᱨᱡᱚᱢ ᱥᱟᱠᱟᱢ ᱨᱮ ᱥᱤᱠᱟᱹ ᱠᱟᱹᱣᱰᱤ ᱥᱮ 16 ᱟᱱᱟ ᱴᱟᱠᱟ ᱫᱚᱦᱚ ᱠᱟᱛᱮ ᱵᱟᱨᱭᱟ ᱢᱟᱹᱡᱷᱤ ᱠᱤᱱ ᱡᱟᱦᱮᱨ ᱫᱟᱨᱮ ᱠᱤᱱ ᱨᱚᱦᱚᱭᱮᱫ ᱫᱚ, ᱟᱵᱚ ᱥᱟᱱᱛᱟᱲ ᱫᱚ ᱦᱚᱲ ᱵᱚᱱ ᱞᱟᱹᱭᱚᱜᱚᱜᱼᱟ᱾ ᱟᱵᱚ ᱫᱚ ᱥᱟᱱᱛᱟᱲ ᱵᱟᱵᱚᱱ ᱞᱟᱹᱭᱚᱜᱼᱟ, ᱫᱤᱠᱩ ᱠᱚ ᱧᱩᱛᱩᱢᱟᱫ ᱵᱚᱱᱟ᱾ ᱟᱵᱚ ᱫᱚ ᱦᱚᱲ ᱵᱚᱱ ᱞᱟᱹᱭᱚᱜᱚᱜᱼᱟ᱾ ᱱᱚᱜᱼᱚᱭ ᱛᱮᱦᱮᱧ ᱱᱟᱲᱮᱝᱜᱟ ᱱᱩᱫᱩᱠ ᱢᱟᱹᱡᱷᱤ ᱵᱟᱵᱟᱣᱟᱜ ᱰᱤ ᱵᱟᱲᱜᱮ ᱨᱮ ᱡᱟᱦᱟᱸ ᱢᱤᱫᱴᱮᱱ ᱫᱷᱚᱨᱚᱢ ᱥᱚᱵᱷᱟ ᱥᱮ ᱟᱵᱚ ᱥᱟᱱᱛᱟᱲ ᱡᱟᱹᱛᱤᱭᱟᱜ ᱵᱚᱸᱜᱟ ᱵᱩᱨᱩ ᱱᱤᱭᱚᱢ ᱱᱮᱢᱟᱪᱟᱨ ᱨᱟᱹᱭ ᱨᱤᱛ ᱠᱚ ᱩᱫᱩᱜ ᱫᱤᱥᱟᱹ ᱥᱟᱶᱛᱮ ᱠᱟᱹᱢᱤ ᱦᱚᱨᱟ ᱥᱟᱱᱟᱢᱟᱜ ᱪᱟᱨᱪᱟᱣ ᱞᱟᱹᱜᱤᱫ ᱟᱵᱚ ᱥᱟᱢᱟᱝ ᱨᱮ ᱦᱮᱡ ᱥᱮᱴᱮᱨ ᱟᱠᱟᱱᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱢᱟᱱᱚᱛ ᱥᱚᱢᱟᱭ ᱠᱤᱥᱠᱩ ᱥᱟᱶᱛᱮ ᱩᱱᱤ ᱨᱮᱱ ᱥᱟᱱᱟᱢ ᱥᱟᱯᱟᱵ ᱛᱤᱭᱳᱜ ᱠᱚ᱾ ᱛᱚ ᱟᱯᱮ ᱴᱷᱮᱱ ᱱᱮᱦᱚᱨ, ᱫᱮ ᱫᱮᱞᱟ ᱟᱵᱚ ᱱᱚᱣᱟ ᱵᱟᱭᱥᱤ ᱨᱮ ᱥᱮ ᱫᱷᱚᱨᱚᱢ ᱥᱚᱵᱷᱟ ᱨᱮ ᱦᱮᱡ ᱠᱟᱛᱮ ᱟᱵᱚ ᱥᱟᱱᱛᱟᱲ ᱡᱟᱹᱛᱤᱭᱟᱜ ᱵᱚᱸᱜᱟ ᱵᱩᱨᱩ ᱪᱮᱫ ᱠᱟᱱᱟ ᱮᱵᱚᱝ ᱪᱮᱫᱟᱜ, ᱱᱚᱣᱟ ᱠᱚ ᱥᱟᱱᱟᱢᱟᱜ ᱟᱸᱡᱚᱢ ᱦᱚᱛᱮᱡ ᱛᱮ ᱥᱮ ᱟᱯᱮ ᱥᱟᱱᱟᱢ ᱠᱚ ᱱᱚᱣᱟ ᱠᱟᱱᱦᱮᱲ ᱤᱫᱤᱭ ᱛᱮ ᱟᱵᱚᱣᱟᱜ ᱵᱚᱸᱜᱟ ᱵᱩᱨᱩ ᱠᱟᱹᱢᱤ ᱦᱚᱨᱟ ᱥᱟᱱᱟᱢᱟᱜ ᱪᱟᱨᱪᱟᱣ ᱞᱟᱹᱜᱤᱫ ᱛᱮ ᱱᱮᱦᱚᱨ ᱥᱮ ᱟᱞᱮ ᱥᱟᱹᱨᱤ ᱫᱷᱚᱨᱚᱢ ᱵᱟᱭᱥᱤ ᱠᱷᱚᱱ ᱟᱯᱮ ᱴᱷᱮᱱ ᱡᱚᱦᱟᱨ ᱞᱮ ᱪᱟᱞ ᱠᱮᱫᱟ᱾ ᱟᱯᱮ ᱞᱚᱜᱚᱱ ᱯᱮ ᱦᱮᱡ ᱞᱮᱱᱠᱷᱟᱱ ᱟᱞᱮ ᱱᱚᱣᱟ ᱥᱟᱹᱨᱤ ᱫᱷᱚᱨᱚᱢ ᱵᱟᱭᱥᱤ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱞᱮ ᱮᱦᱚᱵᱟ᱾ ᱢᱟ ᱥᱟᱱᱟᱢ ᱠᱚ ᱦᱮᱡ ᱥᱮᱴᱮᱨᱚᱜ ᱯᱮ᱾ ᱛᱚ ᱛᱮᱦᱮᱧ ᱱᱚᱰᱮ ᱢᱟᱹᱡᱷᱤ ᱵᱟᱵᱟᱭ ᱥᱮᱴᱮᱨ ᱟᱠᱟᱱᱟᱭ, ᱥᱟᱶᱛᱮ ᱟᱛᱳ ᱢᱚᱬᱮ ᱦᱚᱲ ᱠᱚ ᱥᱮᱴᱮᱨ ᱟᱠᱟᱱᱟ᱾ ᱩᱱᱠᱩᱣᱟᱜ ᱥᱟᱢᱟᱝ ᱠᱟᱛᱮ ᱜᱮ ᱟᱞᱮ ᱱᱤᱛᱚᱜ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱱᱤᱭᱚᱢ ᱱᱮᱢᱟᱪᱟᱨ ᱠᱟᱹᱢᱤ ᱦᱚᱨᱟ ᱞᱮ ᱮᱦᱚᱵ ᱠᱮᱫᱟ᱾ ᱢᱟ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱱᱟᱨᱮᱝᱜᱟ ᱱᱚᱫᱩ ᱟᱹᱛᱩ ᱨᱮᱱ ᱢᱟᱹᱡᱷᱤ ᱵᱟᱵᱟ, ᱚᱱᱟ ᱥᱟᱶᱛᱮ ᱟᱹᱛᱩ ᱨᱮᱱ ᱥᱟᱱᱟᱢ ᱜᱩᱱᱤ ᱜᱩᱨᱤᱵ ᱠᱚᱴᱷᱮᱱ ᱤᱧᱟᱹᱜ ᱢᱟᱱᱚᱛ ᱡᱚᱦᱟᱨ ᱪᱟᱞ ᱠᱟᱛᱮ, ᱱᱚᱣᱟ ᱟᱹᱛᱩ ᱨᱮᱱ ᱟᱹᱰᱤ ᱯᱩᱨᱩᱫᱷᱩᱞ ᱦᱚᱲ, ᱟᱹᱰᱤ ᱢᱟᱱᱚᱛᱟᱱ ᱨᱟᱥᱩ ᱠᱤᱥᱠᱩᱣᱟᱜ ᱱᱚᱣᱟ ᱵᱟᱠᱷᱳᱞ ᱨᱮ ᱱᱚᱰᱮ ᱟᱹᱛᱩ ᱢᱚᱬᱮ ᱦᱚᱲᱟᱜ ᱥᱟᱹᱦᱤ ᱡᱩᱦᱤ ᱛᱮ ᱥᱟᱹᱨᱤ ᱫᱷᱚᱨᱚᱢ ᱵᱟᱹᱭᱥᱤ ᱨᱮᱱᱟᱜ ᱥᱟᱹᱨᱤ ᱫᱷᱚᱨᱚᱢ ᱥᱚᱵᱷᱟ ᱛᱮᱦᱮᱧ ᱱᱚᱰᱮ ᱥᱮᱴᱮᱨ ᱟᱠᱟᱱ ᱥᱟᱱᱟᱢ ᱦᱚᱲ ᱠᱚᱴᱷᱮᱱ ᱤᱧᱟᱹᱜ ᱢᱟᱱᱚᱛ ᱡᱚᱦᱟᱨ ᱪᱟᱞ ᱠᱟᱛᱮ ᱢᱤᱫ ᱵᱟᱨ ᱠᱟᱛᱷᱟᱧ ᱛᱷᱩᱛᱤᱭᱮᱫ ᱛᱟᱵᱚᱱᱟ᱾ ᱯᱳᱭᱞᱳ ᱨᱮ ᱟᱵᱚᱣᱟᱜ ᱫᱷᱚᱨᱚᱢ ᱨᱮᱱᱟᱜ ᱜᱮ ᱥᱮᱨᱮᱧ, ᱚᱱᱟ ᱟᱹᱲᱛᱤ ᱠᱟᱛᱮ ᱠᱟᱛᱷᱟᱧ ᱞᱟᱦᱟᱭ ᱛᱟᱵᱚᱱᱟ᱾ ᱥᱮᱨᱮᱧ ᱟᱨ ᱥᱮᱨᱮᱧ ᱛᱮᱜᱮ ᱟᱵᱚᱣᱟᱜ ᱥᱚᱢᱟᱡᱽ ᱵᱮᱵᱚᱥᱛᱷᱟ ᱜᱟᱜ ᱢᱮᱱᱟᱜᱼᱟ᱾ ᱡᱤᱣᱤ ᱨᱮ ᱠᱟᱱᱦᱮᱲ ᱛᱟᱵᱚᱱ ᱯᱮ᱾ ᱡᱚᱱᱚᱢ ᱫᱚᱭ ᱱᱟᱨᱟᱝᱮ᱾ ᱜᱤᱱᱤ ᱦᱟᱸᱥᱞᱮ ᱥᱟᱠᱣᱟ᱾ ᱜᱤᱱᱤ ᱛᱚᱠᱚᱭ ᱢᱮ ᱫᱚᱭ ᱥᱟᱦᱮᱫᱮ᱾ ᱜᱤᱱᱤ ᱦᱚᱸ ᱨᱚᱱᱚᱲ ᱛᱤᱨᱭᱳ᱾ ᱜᱤᱱᱤ ᱦᱟᱸ ᱢᱟᱨᱟᱝ ᱵᱩᱨᱩᱭ ᱱᱟᱨᱟᱝᱮ᱾ ᱜᱤᱱᱤ ᱦᱟᱸᱥᱞᱮ ᱥᱟᱠᱣᱟ᱾ ᱜᱤᱱᱤ ᱦᱟᱸ ᱢᱟᱨᱟᱝ ᱫᱮᱣᱟᱭ ᱥᱟᱦᱮᱫᱮ᱾ ᱜᱤᱱᱤ ᱦᱚᱸ ᱱᱚᱱᱚᱞ ᱛᱤᱨᱭᱳ᱾ ᱜᱤᱱᱤ ᱦᱟᱸ ᱦᱩᱫᱩᱲ ᱦᱩᱫᱩᱲ ᱥᱟᱰᱮ ᱠᱟᱱ᱾ ᱜᱤᱱᱤ ᱦᱟᱸᱥᱞᱮ ᱥᱟᱠᱣᱟ᱾ ᱡᱚᱦᱟᱨ ᱜᱚᱸᱥᱟᱭ ᱢᱟᱨᱟᱝ ᱜᱩᱨᱩ᱾ ᱟᱵᱚᱨᱮᱱ ᱥᱤᱥᱤᱨᱡᱟᱹᱣᱤᱡ ᱴᱷᱟᱹᱠᱩᱨ ᱡᱤᱣᱟᱜ ᱠᱟᱛᱷᱟ ᱞᱮᱠᱟᱛᱮ ᱟᱞᱚᱯᱮ ᱜᱚᱞᱯᱚᱭ ᱛᱟᱵᱚᱱᱟ, ᱟᱸᱡᱚᱢ ᱯᱮ᱾ ᱟᱵᱚᱨᱮᱱ ᱢᱟᱱᱣᱟ ᱟᱹᱲᱤᱥᱚᱛᱚᱜᱤ ᱞᱤᱴᱟᱹ ᱜᱚᱰᱮᱛ ᱥᱮ ᱛᱟᱭᱚᱢ ᱫᱟᱨᱟᱢ ᱨᱮ ᱡᱟᱦᱟᱸᱭ ᱢᱟᱨᱟᱝ ᱵᱩᱨᱩ ᱟᱵᱚ ᱥᱚᱢᱟᱡᱽ ᱛᱟᱞᱟᱨᱮ ᱡᱤᱭᱟᱹᱲ ᱡᱷᱟᱨᱱᱟ ᱵᱟᱨᱟ, ᱡᱟᱦᱟᱸ ᱡᱤᱭᱟᱹᱲ ᱡᱷᱟᱨᱱᱟ, ᱥᱟᱹᱨᱤ ᱫᱷᱚᱨᱚᱢ ᱨᱮᱱᱟᱜ ᱡᱤᱭᱟᱹᱲ ᱡᱷᱟᱨᱱᱟ ᱵᱷᱚᱲ ᱵᱷᱚᱲᱮ ᱞᱤᱸᱡᱤ ᱦᱚᱪᱚ ᱟᱠᱟᱫ ᱫᱚ, ᱱᱤᱛ ᱦᱚᱸ ᱚᱱᱟ ᱟᱵᱚ ᱛᱟᱞᱟ ᱨᱮᱫᱚ ᱵᱷᱚᱲ ᱵᱷᱚᱲ ᱡᱤᱣᱤ ᱛᱟᱞᱟᱨᱮ, ᱥᱚᱢᱟᱡᱽ ᱛᱟᱞᱟᱨᱮ ᱞᱤᱸᱡᱤ ᱟᱠᱟ ᱜᱮ ᱢᱮᱱᱟᱜᱼᱟ᱾ ᱥᱟᱹᱨᱤ ᱫᱷᱚᱨᱚᱢ ᱨᱮᱱᱟᱜ ᱱᱚᱣᱟ ᱡᱤᱭᱟᱹᱲ ᱡᱷᱟᱨᱱᱟ, ᱥᱟᱹᱨᱤ ᱫᱷᱚᱨᱚᱢ ᱧᱩᱛᱩᱢᱟᱜ ᱱᱚᱣᱟ ᱡᱤᱭᱟᱹᱲ ᱡᱷᱟᱨᱱᱟ ᱟᱵᱚᱣᱟᱜ ᱥᱚᱢᱟᱡᱽ ᱛᱟᱞᱟᱨᱮ, ᱡᱤᱣᱤ ᱛᱟᱞᱟᱨᱮ ᱵᱚᱦᱚᱨ ᱵᱚᱦᱚᱨ ᱞᱤᱸᱡᱤ ᱟᱠᱟ ᱢᱮᱱᱟᱜ ᱠᱷᱟᱹᱛᱤᱨ ᱛᱮ ᱱᱤᱛ ᱦᱚᱸ ᱟᱵᱚ ᱵᱟᱵᱚᱱ ᱦᱤᱲᱤᱧ ᱟᱠᱟᱫᱟ᱾ ᱢᱤᱫᱴᱟᱝ ᱜᱤᱫᱽᱨᱟᱹᱭ ᱩᱭᱩᱜ ᱞᱮᱱᱠᱷᱟᱱ ᱫᱚ, ᱢᱚᱧᱪᱚᱯᱩᱨᱤ ᱨᱮ ᱠᱚᱞᱮ ᱵᱟᱞᱮ ᱥᱮᱴᱮᱨ ᱞᱮᱱᱠᱷᱟᱱ ᱫᱚ, ᱚᱠᱟ ᱞᱮᱠᱟᱛᱮ ᱱᱩᱭᱟᱜ ᱪᱷᱩᱸᱛ ᱯᱷᱮᱲᱟᱣ ᱦᱩᱭᱩᱜᱼᱟ, ᱚᱠᱟ ᱞᱮᱠᱟᱛᱮ ᱱᱩᱭᱟᱜ ᱱᱟᱨᱛᱟ ᱪᱷᱟᱹᱴᱭᱟᱹᱨ ᱦᱩᱭᱩᱜᱼᱟ, ᱵᱟᱵᱚᱱ ᱦᱤᱲᱤᱧ ᱟᱠᱟᱫᱟ᱾ ᱱᱚᱣᱟ ᱡᱤᱭᱟᱹᱲ ᱡᱷᱟᱨᱱᱟ ᱞᱤᱸᱡᱤ ᱟᱠᱟ ᱢᱮᱱᱟᱜ ᱠᱷᱟᱹᱛᱤᱨ ᱛᱮ ᱟᱵᱚ ᱱᱤᱛ ᱦᱚᱸ ᱵᱟᱵᱚᱱ ᱦᱤᱲᱤᱧ ᱟᱠᱟᱫᱟ᱾ ᱢᱤᱫᱴᱟᱝ ᱜᱤᱫᱽᱨᱟᱹᱭ ᱪᱟᱪᱚ ᱞᱮᱱᱠᱷᱟᱱ 9 ᱪᱟᱸᱫᱳ ᱨᱮ ᱱᱩᱭ ᱫᱚ ᱪᱟᱪᱚ ᱪᱷᱟᱹᱴᱭᱟᱹᱨ ᱧᱩᱛᱩᱢ ᱛᱮ ᱟᱵᱚᱨᱮᱱ ᱡᱟᱦᱟᱸᱭ ᱵᱚᱸᱜᱟ ᱵᱩᱨᱩ, ᱥᱟᱹᱨᱤ ᱫᱷᱚᱨᱚᱢ ᱨᱮᱱ ᱢᱩᱞ ᱵᱚᱸᱜᱟ ᱵᱩᱨᱩ, ᱱᱩᱠᱩ ᱴᱷᱮᱱ ᱥᱩᱯᱨᱩᱫ ᱠᱟᱛᱮ ᱥᱚᱢᱟᱡᱽ ᱨᱮ ᱱᱩᱭ ᱢᱤᱫᱴᱟᱝ ᱡᱮ ᱫᱷᱚᱨᱚᱢ ᱨᱮᱱᱟᱜ ᱫᱤᱠᱠᱷᱟ ᱮᱢ ᱛᱟᱞᱟᱛᱮ ᱥᱚᱢᱟᱡᱽ ᱛᱟᱞᱟᱭ ᱫᱚᱵᱚᱱ, ᱫᱷᱚᱨᱚᱢ ᱛᱟᱞᱟᱭᱮᱱ ᱠᱟᱱ ᱫᱚᱵᱚᱱ, ᱱᱚᱣᱟ ᱵᱟᱵᱚᱱ ᱦᱤᱲᱤᱧ ᱟᱠᱟᱫᱟ᱾ ᱟᱵᱚᱨᱮᱱ ᱚᱱᱟᱛᱮ ᱢᱤᱫᱴᱟᱝ ᱜᱤᱫᱽᱨᱟᱹ ᱦᱚᱸ ᱵᱟᱹᱱᱩᱜ ᱠᱚᱣᱟ ᱢᱚᱧᱪᱚᱯᱩᱨᱤ ᱨᱮ, ᱡᱟᱦᱟᱸᱭ ᱫᱚ ᱥᱟᱹᱨᱤ ᱫᱷᱚᱨᱚᱢ ᱨᱮᱱ, ᱢᱟᱹᱡᱷᱤ ᱥᱤᱥᱴᱮᱢ ᱨᱮᱱ, ᱥᱮ ᱥᱚᱢᱟᱡᱽ ᱵᱮᱵᱚᱥᱛᱷᱟ ᱨᱮᱱ ᱢᱮᱱᱟᱭ ᱫᱚ, ᱢᱤᱫᱴᱟᱝ ᱦᱚᱲ ᱵᱟᱹᱱᱩᱜ ᱠᱚᱣᱟ ᱡᱟᱦᱟᱸᱭ ᱫᱚ ᱵᱤᱱ ᱪᱷᱟᱹᱴᱭᱟᱹᱨ ᱛᱮ ᱢᱮᱱᱟᱭᱟ᱾ ᱢᱤᱫᱴᱟᱝ ᱜᱤᱫᱽᱨᱟᱹ ᱦᱚᱸ ᱢᱚᱧᱪᱚᱯᱩᱨᱤ ᱨᱮ ᱵᱤᱱ ᱪᱷᱟᱹᱴᱭᱟᱹᱨ ᱛᱮ, ᱵᱤᱱ ᱫᱷᱚᱨᱚᱢ ᱨᱮ ᱵᱟᱹᱱᱩᱜ ᱠᱚᱣᱟ᱾ ᱡᱩᱫᱤ ᱢᱤᱫᱴᱟᱝ ᱜᱤᱫᱽᱨᱟᱹ ᱵᱟᱭ ᱪᱷᱟᱹᱴᱭᱟᱹᱨ ᱞᱮᱱᱟ, ᱱᱩᱭ ᱡᱩᱫᱤ ᱡᱟᱦᱟᱸ ᱞᱮᱠᱟᱛᱮ ᱵᱤᱱ ᱪᱷᱟᱹᱴᱭᱟᱹᱨ ᱠᱟᱛᱮ ᱵᱟᱹᱲᱤᱡ ᱮᱱ ᱠᱷᱟᱱ ᱫᱚᱭ ᱥᱮ ᱦᱟᱱᱟᱯᱩᱨᱤᱭᱮᱱ ᱠᱷᱟᱱ ᱫᱚᱭ, ᱱᱩᱭᱟᱜ ᱡᱟᱦᱟᱸ ᱡᱮᱞᱮᱧ ᱰᱟᱦᱟᱨ ᱠᱟᱹᱢᱤ, ᱱᱩᱭᱟᱜ ᱡᱟᱝ ᱵᱟᱦᱟ ᱵᱚᱦᱮᱞ ᱠᱟᱹᱢᱤ, ᱡᱟᱝ ᱵᱟᱦᱟ ᱦᱟᱞᱟᱝ, ᱱᱚᱣᱟ ᱵᱟᱝ ᱠᱟᱹᱢᱤᱜᱼᱟ᱾ ᱱᱩᱭ ᱫᱚ ᱡᱟᱦᱟᱸ ᱞᱮᱠᱟ ᱡᱚᱵᱽᱨᱟ ᱛᱟᱱᱟᱜ ᱞᱮᱠᱟ ᱛᱚᱯᱟ ᱜᱤᱰᱤ ᱦᱚᱴᱚ ᱠᱟᱛᱮ, ᱩᱢ ᱱᱟᱲᱠᱟ ᱠᱟᱛᱮ ᱜᱷᱟᱴ ᱠᱷᱚᱱᱟᱜ ᱜᱮ ᱚᱲᱟᱜ ᱠᱚ ᱦᱤᱡᱩᱜᱼᱟ᱾ ᱱᱩᱭᱟᱜ ᱛᱮᱞ ᱞᱟᱦᱟᱱ ᱵᱷᱟᱸᱰᱟᱱ ᱠᱟᱹᱢᱤ ᱵᱟᱝ ᱦᱩᱭᱩᱜᱼᱟ᱾ ᱪᱮᱫᱟᱜ? ᱱᱩᱭ ᱫᱚ ᱥᱟᱱᱛᱟᱲ ᱡᱟᱹᱛᱤᱭᱟᱜ ᱫᱷᱚᱨᱚᱢ ᱨᱮᱱᱟᱜ ᱡᱟᱦᱟᱸ ᱨᱟᱸᱫᱟ ᱢᱮᱱᱟᱜ ᱫᱚ, ᱱᱚᱰᱮ ᱵᱟᱭ ᱥᱩᱯᱨᱩᱫ ᱟᱠᱟᱱᱟ᱾ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱩᱫᱤ ᱵᱟᱭ ᱪᱷᱟᱹᱴᱭᱟᱹᱨ ᱞᱮᱱᱠᱷᱟᱱ ᱫᱚ, ᱱᱩᱭᱟᱜ ᱫᱚ ᱵᱟᱯᱞᱟ ᱵᱟᱝ ᱦᱩᱭᱩᱜᱼᱟ᱾ ᱵᱟᱯᱞᱟ ᱨᱮᱱᱟᱜ ᱢᱤᱫ ᱫᱤᱱ ᱵᱟᱨᱥᱤᱧ ᱞᱟᱦᱟ ᱨᱮᱦᱚᱸ ᱱᱩᱭ ᱫᱚ ᱪᱷᱟᱹᱴᱭᱟᱹᱨ ᱨᱮᱜᱮ ᱦᱩᱭᱩᱜᱼᱟ᱾ ᱢᱟᱹᱭᱟᱜ ᱡᱟᱦᱟᱸ ᱱᱚᱣᱟ ᱠᱟᱹᱢᱤ ᱦᱚᱨᱟ ᱦᱚᱸ, ᱡᱩᱫᱤ ᱢᱟᱹᱭ ᱵᱚᱱ ᱜᱚᱝ ᱮ ᱠᱟᱱ ᱠᱷᱟᱱ ᱫᱚ, ᱟᱪᱪᱷᱟ, ᱱᱚᱣᱟ ᱥᱴᱮᱱᱰ ᱠᱚ ᱵᱮᱱᱟᱣ ᱟᱢᱟ ᱱᱚᱰᱮ? ᱵᱟᱝ, ᱵᱟᱝ᱾ ᱱᱩᱭᱟᱜ ᱵᱟᱯᱞᱟ ᱵᱟᱝ ᱦᱩᱭᱩᱜᱼᱟ, ᱱᱩᱭᱟᱜ ᱠᱷᱟᱸᱰᱟ ᱫᱟᱜ ᱵᱟᱝ ᱦᱩᱭᱩᱜᱼᱟ, ᱥᱩᱱᱩᱢ ᱥᱟᱥᱟᱝ ᱵᱟᱝ ᱦᱩᱭᱩᱜᱼᱟ᱾ ᱠᱚᱲᱟ ᱜᱤᱫᱽᱨᱟᱹ ᱦᱚᱸ ᱡᱩᱫᱤ ᱵᱟᱭ ᱪᱷᱟᱹᱴᱭᱟᱹᱨ ᱞᱮᱱᱠᱷᱟᱱ ᱫᱚ ᱱᱩᱭᱟᱜ ᱥᱩᱱᱩᱢ ᱥᱟᱥᱟᱝ ᱵᱟᱝ ᱵᱚᱸᱜᱟᱜᱼᱟ, ᱵᱟᱯᱞᱟ ᱠᱟᱹᱢᱤ ᱵᱟᱝ ᱠᱟᱹᱢᱤᱜᱼᱟ᱾ ᱟᱵᱚ ᱡᱟᱦᱟᱸᱭ ᱢᱚᱱᱮ ᱠᱟᱜ ᱢᱮ ᱵᱤᱱ ᱪᱷᱟᱹᱴᱭᱟᱹᱨ ᱛᱮ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹᱣᱟᱜ ᱡᱟᱦᱟᱸ ᱫᱚ ᱵᱟᱹᱦᱩ ᱵᱟᱸᱫᱮ ᱥᱮ ᱡᱟᱶᱟᱭ ᱫᱷᱩᱛᱤ ᱦᱩᱭᱱᱟ, ᱥᱮ ᱡᱟᱦᱟᱸ ᱠᱚ ᱞᱟᱹᱭ ᱫᱚ ᱦᱚᱨᱚᱜ ᱪᱤᱱ ᱦᱩᱭᱱᱟ, ᱦᱚᱨᱚᱜ ᱪᱤᱱ ᱠᱷᱟᱱ ᱜᱮ ᱱᱩᱭ ᱫᱚ ᱡᱩᱦᱟ ᱨᱮ ᱦᱚᱲᱢᱚ ᱨᱮ ᱥᱟᱥᱟᱝ ᱡᱚᱰᱟᱭ ᱦᱩᱭᱩᱜᱼᱟ᱾ ᱡᱩᱫᱤ ᱱᱩᱭ ᱵᱟᱭ ᱪᱷᱟᱹᱴᱭᱟᱹᱨ ᱞᱮᱱᱟ, ᱛᱟᱦᱚᱞᱮ ᱱᱚᱣᱟᱭᱟᱜ ᱡᱟᱦᱟᱸ ᱦᱚᱨᱚᱜ ᱪᱤᱱ ᱵᱟᱹᱦᱩ ᱵᱟᱸᱫᱮ ᱦᱩᱭᱩᱜ ᱠᱟᱱ ᱫᱚ, ᱥᱮ ᱡᱟᱶᱟᱭ ᱫᱷᱩᱛᱤ ᱦᱩᱭᱩᱜ ᱠᱟᱱ ᱫᱚ, ᱥᱮ ᱡᱚᱢ ᱧᱩ ᱦᱩᱭᱩᱜ ᱠᱟᱱ ᱫᱚ, ᱥᱮ ᱜᱚᱱᱚᱝ ᱯᱚᱱ ᱠᱟᱛᱷᱟ ᱪᱟᱞᱚᱜ ᱠᱟᱱ ᱫᱚ, ᱵᱟᱨᱭᱟ ᱢᱟᱹᱡᱷᱤ ᱠᱤᱱ ᱛᱚᱯᱚᱞᱚᱜ ᱠᱟᱱ ᱫᱚ, ᱡᱟᱦᱮᱨ ᱫᱟᱨᱮ ᱨᱚᱦᱚᱭ ᱠᱟᱛᱮ ᱢᱤᱫᱴᱟᱝ ᱴᱷᱟᱹᱠᱩᱨᱟᱜ ᱛᱤ ᱥᱟᱨᱡᱚᱢ ᱥᱟᱠᱟᱢ ᱨᱮ ᱥᱤᱠᱟᱹ ᱠᱟᱹᱣᱰᱤ ᱥᱮ 16 ᱟᱱᱟ ᱴᱟᱠᱟ ᱫᱚᱦᱚ ᱠᱟᱛᱮ ᱵᱟᱨᱭᱟ ᱢᱟᱹᱡᱷᱤ ᱠᱤᱱ ᱡᱟᱦᱮᱨ ᱫᱟᱨᱮ ᱠᱤᱱ ᱨᱚᱦᱚᱭᱮᱫ ᱫᱚ, ᱱᱩᱠᱤᱱᱟᱜ ᱡᱟᱦᱟᱸ ᱜᱚᱱᱚᱝ ᱯᱚᱱ ᱨᱮᱱᱟᱜ ᱠᱟᱛᱷᱟ, ᱱᱚᱣᱟ ᱜᱟᱞᱢᱟᱨᱟᱣ ᱵᱟᱭ ᱜᱟᱱᱚᱜᱼᱟ, ᱱᱚᱣᱟ ᱫᱚ ᱥᱟᱹᱜᱩᱱ ᱵᱟᱝ ᱦᱩᱭ ᱞᱮᱱᱟ᱾ ᱟᱵᱚ ᱛᱟᱞᱟᱨᱮ ᱟᱹᱰᱤ ᱦᱚᱲᱟᱜ ᱜᱮ ᱱᱚᱝᱠᱟᱱ ᱵᱮᱵᱚᱥᱛᱷᱟ ᱦᱩᱭᱩᱜ ᱠᱟᱱᱟ, ᱵᱤᱱ ᱪᱷᱟᱹᱴᱭᱟᱹᱨ ᱛᱮ ᱱᱩᱭ ᱫᱚ ᱦᱟᱨᱟ ᱵᱩᱨᱩ ᱠᱟᱱᱟᱭ᱾ ᱛᱤᱥᱟᱜ ᱠᱚ ᱵᱟᱯᱞᱟᱭᱮᱭᱟ, ᱚᱱᱟ ᱵᱟᱯᱞᱟ ᱞᱟᱦᱟ ᱦᱤᱞᱳᱜ ᱠᱚ ᱪᱷᱟᱹᱴᱭᱟᱹᱨᱮᱭᱟ᱾ ᱛᱟᱦᱞᱮ ᱱᱩᱭᱟᱜ ᱡᱟᱦᱟᱸ ᱡᱚᱢ ᱧᱩ ᱦᱩᱭ ᱠᱟᱱ ᱫᱚ, ᱴᱟᱠᱟ ᱪᱟᱞ ᱦᱩᱭ ᱠᱟᱱ ᱫᱚ, ᱵᱟᱹᱦᱩ ᱵᱟᱸᱫᱮ ᱦᱩᱭ ᱠᱟᱱ ᱫᱚ, ᱥᱮ ᱦᱚᱨᱚᱜ ᱦᱩᱭ ᱠᱟᱱ ᱫᱚ, ᱢᱟᱞᱟ ᱰᱚᱨᱟ ᱦᱩᱭ ᱠᱟᱱ ᱫᱚ, ᱥᱮ ᱡᱟᱶᱟᱭ ᱠᱚᱲᱟ ᱡᱟᱶᱟᱭ ᱫᱷᱩᱛᱤ ᱦᱩᱭ ᱠᱟᱱ ᱫᱚ, ᱡᱟᱶᱟᱭ ᱦᱚᱨᱚᱜ ᱦᱩᱭ ᱠᱟᱱ ᱫᱚ, ᱱᱚᱣᱟ ᱦᱚᱨᱚᱜ ᱵᱟᱭ ᱥᱟᱹᱜᱩᱱ ᱞᱮᱱᱟ᱾ ᱱᱚᱣᱟ ᱫᱚ ᱪᱷᱩᱸᱛ ᱛᱟᱞᱟ ᱨᱮᱜᱮ ᱠᱟᱹᱢᱤ ᱦᱩᱭᱱᱟ᱾ ᱛᱟᱦᱞᱮ ᱱᱤᱛᱚᱜ ᱢᱤᱫᱴᱟᱝ ᱠᱩᱲᱤ ᱜᱤᱫᱽᱨᱟᱹ ᱡᱚᱠᱷᱚᱱ ᱜᱚᱝᱮᱭᱟᱵᱚᱱ, ᱥᱮ ᱠᱚᱲᱟ ᱜᱤᱫᱽᱨᱟᱹ ᱵᱚᱱ ᱵᱟᱹᱦᱩ ᱟᱭᱟᱵᱚᱱ, ᱱᱩᱭ ᱨᱮᱱ ᱱᱟᱣᱟ ᱯᱮᱲᱟ ᱠᱚ ᱦᱤᱡᱩᱜ ᱞᱟᱦᱟ ᱨᱮᱜᱮ ᱪᱷᱟᱹᱴᱭᱟᱹᱨᱮ ᱦᱩᱭᱩᱜᱼᱟ᱾ ᱡᱩᱫᱤ ᱱᱚᱣᱟ ᱪᱷᱟᱹᱴᱭᱟᱹᱨ ᱞᱟᱦᱟᱨᱮ ᱵᱟᱝ ᱦᱩᱭ ᱞᱮᱱᱟ, ᱛᱟᱦᱚᱞᱮ ᱟᱵᱚ ᱵᱚᱸᱜᱟ ᱵᱩᱨᱩ ᱥᱟᱵ ᱫᱟᱵ ᱠᱟᱛᱮ ᱡᱟᱦᱟᱸ ᱵᱤᱦᱟᱹ ᱵᱟᱯᱞᱟ ᱠᱟᱱ ᱛᱟᱵᱚᱱ ᱫᱚ, ᱱᱚᱣᱟ ᱵᱟᱝ ᱥᱟᱹᱜᱩᱱ ᱞᱮᱱᱟ᱾ ᱯᱮᱲᱟ ᱦᱚᱸ ᱥᱟᱹᱜᱩᱱ ᱵᱟᱠᱚ ᱧᱟᱢᱟ᱾ ᱚᱱᱟ ᱦᱚᱛᱮᱡ ᱛᱮ ᱜᱤᱫᱽᱨᱟᱹ ᱫᱚ ᱟᱵᱚᱨᱮᱱ ᱡᱟᱦᱟᱸᱭ ᱦᱚᱲ ᱨᱮᱱ ᱜᱤᱫᱽᱨᱟᱹ ᱦᱩᱭᱮᱱ ᱫᱚ, ᱪᱟᱪᱚ ᱞᱮᱱᱠᱷᱟᱱ ᱜᱮ ᱱᱩᱭ ᱜᱤᱫᱽᱨᱟᱹ ᱫᱚ ᱪᱟᱪᱚ ᱪᱷᱟᱹᱴᱭᱟᱹᱨ ᱧᱩᱛᱩᱢ ᱛᱮ ᱪᱷᱟᱹᱴᱭᱟᱹᱨᱮ ᱦᱩᱭᱩᱜᱼᱟ᱾ ᱟᱵᱚᱣᱟᱜ ᱱᱚᱣᱟ ᱪᱷᱟᱹᱴᱭᱟᱹᱨ ᱵᱟᱨ ᱞᱮᱠᱟᱱᱟᱜ ᱠᱟᱱᱟ᱾ ᱢᱤᱫᱴᱟᱝ ᱫᱚ ᱱᱟᱨᱛᱟ ᱪᱷᱟᱹᱴᱭᱟᱹᱨ ᱠᱟᱱᱟ, ᱱᱚᱣᱟ ᱫᱚ ᱪᱷᱟᱹᱴᱭᱟᱹᱨ 5 ᱢᱟᱦᱟ ᱠᱚ ᱞᱟᱹᱭᱟ᱾ ᱱᱚᱣᱟ ᱱᱟᱨᱛᱟ ᱪᱷᱟᱹᱴᱭᱟᱹᱨ ᱨᱮ ᱱᱩᱭ ᱫᱚ ᱪᱷᱩᱸᱛ ᱠᱚᱨᱮ ᱨᱟᱠᱟᱵᱼᱟ᱾ ᱱᱚᱣᱟ ᱱᱟᱨᱛᱟ ᱪᱷᱟᱹᱴᱭᱟᱹᱨ ᱨᱮ ᱚᱠᱚᱭ ᱵᱚᱸᱜᱟ ᱵᱩᱨᱩᱭᱟ? ᱱᱚᱣᱟ ᱱᱟᱨᱛᱟ ᱪᱷᱟᱹᱴᱭᱟᱹᱨ ᱨᱮ ᱡᱟᱦᱟᱸᱭ ᱠᱚᱲᱟ ᱜᱤᱫᱽᱨᱟᱹ ᱨᱮᱱ ᱟᱯᱟᱛ ᱠᱚᱞᱮ ᱵᱟᱞᱮ ᱦᱩᱭᱩᱜ ᱠᱟᱱ ᱫᱚ, ᱩᱱᱤ ᱱᱤᱢ ᱫᱟᱜ ᱠᱟᱭ ᱵᱚᱸᱜᱟᱭᱟ ᱟᱨ ᱦᱟᱺᱰᱤᱭ ᱵᱚᱸᱜᱟᱭᱟ᱾ ᱱᱚᱣᱟ ᱫᱚ ᱢᱚᱬᱮ ᱢᱟᱦᱟ ᱨᱮ ᱪᱤᱠᱟᱹᱛᱮ ᱦᱩᱭᱩᱜᱼᱟ? ᱚᱠᱟ ᱠᱷᱚᱱᱟᱜ ᱱᱚᱣᱟ ᱥᱮᱨᱣᱟ ᱦᱮᱡ ᱮᱱᱟ? ᱟᱵᱚᱣᱟᱜ ᱪᱷᱟᱹᱴᱭᱟᱹᱨ ᱵᱤᱱᱛᱤ ᱢᱮᱱᱟᱜ ᱛᱟᱵᱚᱱᱟ᱾ ᱱᱚᱣᱟ ᱪᱷᱟᱹᱴᱭᱟᱹᱨ ᱵᱤᱱᱛᱤ ᱨᱮ ᱛᱤᱱᱨᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱠᱚᱞᱮ ᱵᱟᱞᱮ ᱦᱩᱭᱩᱜ ᱠᱟᱱᱟ, ᱞᱤᱴᱟᱹᱭ ᱟᱹᱭᱩᱨ ᱥᱟᱹᱛᱮᱫ ᱠᱤᱱᱟ᱾ ᱢᱚᱱ ᱢᱚᱧᱪᱚᱯᱩᱨ ᱨᱮ ᱢᱟᱱᱣᱟ ᱢᱟ ᱵᱟᱹᱱᱩᱜ ᱠᱚ, ᱩᱱᱠᱤᱱ ᱜᱮ ᱯᱳᱭᱞᱳ ᱢᱟᱱᱣᱟ ᱠᱤᱱ ᱥᱤᱨᱡᱚᱱᱚᱜ ᱠᱟᱱᱟ᱾ ᱡᱚᱢᱥᱤᱢ ᱵᱤᱱᱛᱤ ᱨᱮᱱᱟᱜ, ᱪᱷᱟᱹᱴᱭᱟᱹᱨ ᱵᱤᱱᱛᱤ ᱨᱮᱱᱟᱜ ᱦᱤᱸᱥ ᱨᱮ ᱱᱚᱣᱟ ᱠᱟᱛᱷᱟ ᱨᱮ ᱟᱵᱚ ᱧᱟᱢ ᱟᱵᱚᱱ, ᱵᱚᱞᱚ ᱞᱮᱱᱠᱷᱟᱱ ᱵᱚᱱ ᱧᱮᱞᱟ ᱡᱮ ᱯᱤᱞᱪᱩ ᱵᱩᱰᱷᱤ ᱡᱚᱠᱷᱚᱱ ᱠᱚᱞᱮ ᱵᱟᱞᱮ ᱦᱚᱥᱚᱨᱚᱜ ᱨᱮᱱᱟᱜ ᱚᱠᱛᱚ ᱥᱮᱴᱮᱨᱮᱱ ᱛᱟᱭᱟ, ᱞᱤᱴᱟᱹ ᱯᱤᱞᱪᱩ ᱵᱩᱰᱷᱤ ᱢᱮᱛᱟ ᱫᱮᱭᱟ, "ᱮ ᱱᱟᱹᱛᱤᱱ, ᱫᱮ ᱦᱟᱺᱰᱤ ᱵᱚᱱ ᱫᱚᱦᱚᱭᱟ᱾ ᱱᱟᱣᱟ ᱠᱚᱞᱮ ᱵᱟᱞᱮ ᱠᱚ ᱦᱩᱭᱩᱜ ᱠᱟᱱᱟ, ᱟᱵᱚ ᱦᱟᱺᱰᱤ ᱞᱟᱜᱟᱜ ᱛᱟᱵᱚᱱᱟ᱾" ᱛᱟᱦᱚᱞᱮ ᱞᱟᱲ ᱥᱟᱠᱟᱢ ᱨᱮ ᱥᱟᱜᱟᱫ ᱪᱟᱣᱞᱮ, ᱱᱤᱛᱚᱜ ᱫᱚ ᱦᱳᱲᱳ ᱠᱚᱢᱟ ᱵᱟᱝ ᱥᱤᱨᱡᱟᱹᱣ ᱠᱟᱱᱟ, ᱥᱟᱜᱟᱫ ᱥᱟᱹᱣᱲᱤ ᱛᱟᱦᱮᱸ ᱠᱟᱱᱟ, ᱥᱟᱜᱟᱫ ᱪᱟᱣᱞᱮ ᱨᱮᱱᱟᱜ ᱩᱠᱷᱩᱲ ᱨᱮ ᱱᱚᱣᱟ ᱪᱟᱣᱞᱮ ᱛᱮᱭᱟᱨ ᱠᱟᱛᱮ ᱞᱟᱲ ᱥᱟᱠᱟᱢ ᱨᱮ ᱯᱚᱴᱚᱢ ᱦᱟᱺᱰᱤ ᱫᱚᱦᱚ ᱦᱚᱪᱚ ᱠᱮᱫᱮᱭᱟ᱾ ᱱᱚᱣᱟ ᱦᱟᱺᱰᱤ ᱢᱚᱬᱮ ᱢᱟᱦᱟ ᱦᱩᱭᱩᱜ ᱛᱮᱜᱮ ᱤᱥᱤᱱ ᱮᱱᱟ, ᱚᱱᱟ ᱢᱚᱬᱮ ᱢᱟᱦᱟ ᱨᱮᱜᱮ ᱠᱚᱞᱮ ᱵᱟᱞᱮ ᱩᱭᱩᱵ ᱮᱱᱟ᱾ ᱱᱚᱜᱼᱚᱭ ᱡᱮ ᱠᱚᱞᱮ ᱵᱟᱞᱮ ᱩᱭᱩᱵ ᱮᱱ ᱫᱚᱠᱤᱱ, ᱡᱟᱶᱟᱭ ᱛᱮᱱ ᱠᱤᱱ ᱦᱮᱡ ᱮᱱᱟ᱾ ᱱᱩᱠᱤᱱ ᱜᱮ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱤᱱ᱾ ᱢᱤᱫ ᱠᱚᱲᱟ, ᱢᱤᱫ ᱠᱩᱲᱤ᱾ ᱥᱮᱨᱢᱟ ᱯᱩᱨᱤ ᱞᱤᱴᱟᱹᱭ ᱥᱮᱱ ᱮᱱᱟ᱾ ᱥᱤᱥᱤᱨᱡᱟᱹᱣᱤᱡ ᱴᱷᱟᱹᱠᱩᱨ ᱜᱮ ᱡᱚᱛᱚ ᱨᱮᱱ ᱜᱮ ᱡᱤᱣᱤ ᱨᱮᱱ ᱫᱚ ᱜᱟᱹᱞᱤᱢ ᱠᱟᱱᱟᱭ᱾ ᱥᱮᱨᱢᱟ ᱯᱩᱨᱤ ᱨᱮ ᱢᱮᱱᱟᱭᱟ, ᱛᱚᱲᱮ ᱥᱩᱛᱟᱹᱢ ᱛᱮ ᱞᱤᱴᱟᱹ ᱟᱬᱜᱚᱣᱟᱭ, ᱨᱟᱠᱟᱵᱟᱭ, ᱴᱚᱠ ᱡᱷᱚᱠᱚᱜᱼᱟᱭ᱾ ᱢᱟᱱᱣᱟ ᱥᱚᱸᱜᱮ ᱴᱷᱟᱹᱠᱩᱨᱟᱜ ᱡᱟᱦᱟᱸ ᱡᱳᱜᱽ ᱨᱮᱱ ᱡᱳᱜᱽ ᱛᱷᱟᱯᱚᱱᱠᱟᱨᱤ ᱨᱟᱭᱵᱟᱨ ᱫᱚ, ᱜᱚᱰᱮᱛ ᱫᱚ ᱞᱤᱴᱟᱹ ᱠᱟᱱᱟᱭ᱾ ᱚᱱᱟᱛᱮ ᱩᱱᱤ ᱫᱚ ᱞᱤᱴᱟᱹ ᱜᱚᱰᱮᱛ ᱢᱮᱱᱛᱮ ᱴᱷᱟᱹᱠᱩᱨ ᱫᱚᱭ ᱦᱚᱦᱚᱣᱟᱭ ᱠᱮᱭᱟ᱾ ᱛᱚ ᱞᱤᱴᱟᱹ ᱥᱮᱱ ᱠᱟᱛᱮ ᱴᱷᱟᱹᱠᱩᱨᱮ ᱢᱮᱛᱟ ᱫᱮᱭᱟ, ᱮ ᱜᱚᱸᱥᱟᱭ, ᱢᱚᱧᱪᱚᱯᱩᱨᱤ ᱨᱮ ᱱᱚᱜᱼᱚᱭ ᱟᱢᱟᱜ ᱯᱳᱭᱞᱳ ᱢᱟᱱᱣᱟ ᱥᱤᱨᱡᱚᱱ ᱨᱮᱱᱟᱜ ᱠᱚᱞᱮ ᱵᱟᱞᱮ ᱩᱭᱩᱵ ᱟᱠᱟᱱᱟ᱾ ᱱᱩᱠᱤᱱᱟᱜ ᱪᱮᱫ ᱛᱮ ᱱᱟᱹᱲ ᱜᱮᱫᱚᱜᱼᱟ? ᱚᱠᱚᱭ ᱱᱟᱹᱲᱮ ᱜᱮᱫᱟ? ᱱᱚᱣᱟ ᱨᱮᱱᱟᱜ ᱫᱮ ᱟᱢ ᱫᱚ ᱞᱟᱹᱭ ᱩᱰᱩᱠ, ᱠᱟᱛᱷᱟ ᱩᱰᱩᱠᱟᱹᱧ ᱢᱮ ᱜᱚᱸᱥᱟᱭ᱾ ᱛᱚ ᱴᱷᱟᱹᱠᱩᱨᱮ ᱢᱮᱱ ᱠᱮᱫᱟ, ᱫᱩ ᱱᱚᱰᱮ ᱠᱷᱚᱱ ᱫᱟᱹᱭ ᱵᱩᱰᱷᱤ ᱤᱫᱤᱭᱮᱢ, ᱞᱤᱯᱤ ᱵᱩᱰᱷᱤ, ᱪᱟᱹᱧᱪᱤᱞ ᱵᱩᱰᱷᱤ, ᱩᱱᱤ ᱫᱚ ᱫᱮᱵᱟᱞᱳᱠ ᱠᱟᱱᱟᱭ᱾ ᱱᱩᱭ ᱫᱚ ᱟᱵᱚ ᱫᱟᱹᱭ ᱫᱚ ᱫᱮᱵᱟᱞᱳᱠ ᱜᱚᱜᱚ ᱠᱟᱱᱟᱭ᱾ ᱱᱩᱭ ᱫᱚ ᱢᱟᱱᱣᱟ ᱫᱚᱭ ᱵᱟᱝ ᱠᱟᱱᱟ᱾ ᱱᱩᱭ ᱢᱚᱧᱪᱚ ᱚᱱᱮ ᱟᱹᱜᱩ ᱠᱮᱫᱮᱭᱟᱭ, ᱟᱹᱜᱩ ᱠᱮᱫᱮ ᱛᱮ ᱪᱟᱸᱫᱟᱱ ᱵᱩᱴᱟᱹ ᱨᱮ ᱚᱲᱟᱜ ᱵᱮᱱᱟᱣ ᱟᱫᱮᱭᱟ, ᱛᱟᱦᱮᱸᱭᱮᱱᱟ᱾ ᱚᱸᱰᱮ ᱠᱷᱚᱱᱟᱜ ᱱᱩᱭᱮ ᱞᱤᱴᱟᱹ ᱦᱚᱦᱚ ᱤᱫᱤ ᱠᱟᱛᱮ ᱱᱟᱹᱲᱮ ᱜᱮᱫ ᱦᱚᱪᱚ ᱠᱮᱫᱟ᱾ ᱪᱮᱫ ᱛᱮ ᱱᱟᱹᱲᱮ ᱜᱮᱫ ᱠᱮᱫᱟ? ᱥᱮᱨᱢᱟᱯᱩᱨᱤ ᱨᱮ ᱫᱷᱚᱨᱚᱢᱟᱜ ᱥᱟᱨ ᱛᱟᱦᱮᱸ ᱠᱟᱱᱟ, ᱟᱹᱯᱟᱹᱲᱤ ᱛᱟᱦᱮᱸ ᱠᱟᱱᱟ᱾ ᱱᱚᱣᱟ ᱞᱤᱴᱟᱹ ᱥᱮᱨᱢᱟᱯᱩᱨᱤ ᱠᱷᱚᱱᱮ, ᱫᱷᱚᱨᱚᱢ ᱴᱷᱮᱱ ᱠᱷᱚᱱᱮ ᱟᱹᱜᱩ ᱠᱮᱫᱟ᱾ ᱥᱮᱨᱢᱟᱯᱩᱨᱤ ᱨᱮ ᱯᱮᱱᱮ ᱵᱚᱭᱦᱟ ᱢᱮᱱᱟᱜ ᱠᱚᱣᱟ ᱴᱷᱟᱹᱠᱩᱨᱟᱜ ᱵᱟᱠᱷᱳᱞ ᱨᱮ᱾ ᱱᱩᱠᱩ ᱫᱚ ᱴᱷᱟᱹᱠᱩᱨ ᱨᱮᱱ ᱥᱤᱨᱡᱚᱱ ᱠᱟᱱᱟ ᱠᱚ᱾ ᱞᱤᱴᱟᱹ ᱟᱨ ᱩᱱᱤ ᱨᱮᱱ ᱟᱡ ᱫᱟᱹᱭ ᱡᱟᱦᱮᱨ ᱵᱩᱰᱷᱤ ᱟᱨ ᱩᱱᱠᱩ ᱨᱮᱱ ᱦᱩᱰᱤᱧ ᱵᱚᱭᱦᱟ, ᱵᱚᱭᱦᱟ ᱥᱟᱹᱜᱟᱹᱭ ᱨᱮᱱ ᱫᱷᱚᱨᱚᱢ, ᱱᱩᱠᱩ ᱯᱮᱱᱮ ᱵᱚᱭᱦᱟ ᱠᱟᱱᱟ ᱠᱚ᱾ ᱱᱩᱠᱩ ᱜᱮ ᱥᱮᱨᱢᱟᱯᱩᱨᱤ ᱨᱮ ᱴᱷᱟᱹᱠᱩᱨᱟᱜ ᱵᱟᱠᱷᱳᱞ ᱨᱮ ᱠᱟᱹᱢᱤ ᱠᱤᱥᱱᱤ ᱨᱮ ᱴᱷᱟᱹᱠᱩᱨᱮ ᱫᱚᱦᱚ ᱞᱮᱫ ᱠᱚᱣᱟ᱾ ᱞᱤᱴᱟᱹ ᱥᱮ ᱢᱟᱨᱟᱝ ᱵᱩᱨᱩ ᱴᱷᱮᱱ ᱫᱚ ᱡᱤᱣᱤ ᱫᱟᱲᱮ ᱫᱚ ᱵᱟᱹᱱᱩᱜᱼᱟ, ᱱᱚᱣᱟ ᱫᱚ ᱴᱷᱟᱹᱠᱩᱨ ᱴᱷᱮᱱ ᱢᱮᱱᱟᱜᱼᱟ᱾ ᱞᱤᱴᱟᱹ ᱥᱮ ᱢᱟᱨᱟᱝ ᱵᱩᱨᱩ ᱥᱮ ᱡᱟᱦᱮᱨ ᱵᱩᱰᱷᱤ ᱥᱮ ᱫᱷᱚᱨᱚᱢ, ᱱᱩᱠᱩ ᱵᱚᱸᱜᱟ ᱫᱚ ᱴᱷᱟᱹᱠᱩᱨ ᱥᱤᱨᱡᱚᱱ ᱠᱟᱱᱟ ᱠᱚ᱾ ᱴᱷᱟᱹᱠᱩᱨ ᱟᱡ ᱦᱩᱨ ᱦᱩᱨ ᱜᱷᱩᱨᱱᱟᱹ ᱛᱟᱞᱟᱛᱮ ᱞᱩᱜᱩ ᱵᱩᱨᱩ ᱜᱷᱟᱱᱴᱟ ᱵᱟᱲᱮ ᱨᱮᱱᱟᱜ ᱥᱚᱸᱜᱷᱟ ᱠᱷᱚᱱᱟᱜ, ᱚᱱᱟ ᱰᱷᱚᱸᱰᱚᱨ ᱠᱷᱚᱱᱟᱜ ᱱᱩᱠᱩ ᱫᱚ ᱦᱩᱨ ᱦᱩᱨ ᱛᱮ ᱟᱹᱪᱩᱨ ᱞᱮᱫ ᱠᱚᱛᱮ ᱴᱷᱟᱹᱠᱩᱨ ᱫᱚ ᱦᱩᱨᱨᱤ ᱠᱚ ᱢᱮᱛᱟᱭᱟ᱾ ᱩᱰᱩᱠ ᱠᱟᱛᱮ ᱩᱰᱩᱠ ᱞᱮᱫ ᱠᱚᱛᱮ ᱵᱷᱟᱱᱰᱚ ᱛᱟᱞᱟᱛᱮ ᱩᱰᱩᱠ ᱴᱷᱟᱹᱠᱩᱨ ᱫᱚ ᱦᱩᱨᱨᱤ ᱠᱚ ᱢᱮᱛᱟᱭᱟ᱾ ᱱᱩᱭ ᱴᱷᱟᱹᱠᱩᱨ ᱜᱮ ᱡᱤᱣᱤ ᱨᱩᱯ ᱨᱮ ᱟᱵᱚ ᱛᱟᱞᱟᱨᱮ ᱚᱝ ᱛᱟᱞᱟᱛᱮ ᱦᱮᱡ ᱟᱠᱟᱱ ᱛᱮ ᱴᱷᱟᱹᱠᱩᱨᱮ ᱚᱝ ᱠᱟᱫᱟ, ᱦᱟᱸᱥ ᱦᱟᱹᱥᱤᱞ ᱨᱮ ᱨᱚᱦᱚᱭ ᱠᱟᱛᱮ ᱟᱵᱚ ᱛᱟᱞᱟᱨᱮ ᱦᱩᱨ ᱦᱩᱨᱮ ᱟᱹᱪᱩᱨᱚᱜ ᱠᱟᱱᱟ᱾ ᱞᱟᱹᱴᱠᱟᱹ ᱛᱮ, ᱥᱤᱨᱟ ᱩᱯᱚᱥᱤᱨᱟ ᱛᱮ, ᱥᱚᱵ ᱥᱚᱢᱚᱭ ᱱᱩᱭ ᱫᱚ ᱞᱮᱴᱮᱨ ᱞᱮᱴᱮᱨ ᱜᱮᱢᱮᱧ ᱜᱮᱢᱮᱧ ᱟᱹᱛᱩ ᱟᱠᱟ ᱜᱮ ᱢᱮᱱᱟᱭᱟ᱾ ᱦᱚᱲᱢᱚ ᱨᱮ ᱱᱚᱝᱠᱟ ᱦᱩᱨ ᱦᱩᱨᱮ ᱟᱹᱪᱩᱨᱚᱜ ᱠᱷᱟᱹᱛᱤᱨ ᱛᱮ ᱴᱷᱟᱹᱠᱩᱨ ᱫᱚ ᱦᱩᱨᱨᱤ ᱠᱚ ᱢᱮᱛᱟᱭᱟ᱾ ᱱᱚᱣᱟ ᱫᱚ ᱦᱤᱱᱫᱩ ᱫᱤᱠᱩ ᱨᱮᱱ ᱦᱚᱨᱤ, ᱩᱱᱤ ᱫᱚᱭ ᱵᱟᱝ ᱠᱟᱱᱟ᱾ ᱦᱤᱱᱫᱩ ᱫᱤᱠᱩᱣᱟᱜ ᱦᱩᱨᱨᱤ ᱦᱚᱸ ᱮᱦᱚᱵ ᱟᱠᱟᱱᱟ ᱦᱚᱞᱟ ᱢᱟᱦᱱᱫᱮᱨ ᱨᱮ᱾ ᱡᱮ ᱦᱤᱞᱳᱜ ᱱᱚᱣᱟ ᱦᱚᱨᱤᱵᱚᱞ ᱠᱟᱛᱷᱟᱭ ᱞᱟᱹᱭ ᱠᱮᱫᱟ, ᱚᱠᱚᱭ ᱟᱹᱜᱩ ᱠᱮᱫᱟ? ᱪᱳᱭᱛᱚᱱᱱᱚ ᱫᱮᱵ ᱟᱹᱜᱩ ᱠᱮᱫᱟ ᱵᱳᱭᱥᱱᱚᱵ ᱫᱷᱚᱨᱢᱚ᱾ ᱱᱚᱣᱟ ᱫᱚ 600 ᱵᱚᱪᱷᱚᱨ ᱢᱚᱴᱷᱮ ᱦᱩᱭᱩᱜ ᱠᱟᱱᱟ᱾ ᱟᱨ ᱟᱵᱚᱣᱟᱜ ᱱᱚᱣᱟ ᱦᱚᱨᱤᱵᱚᱞ ᱠᱟᱛᱷᱟ ᱫᱚ ᱟᱹᱰᱤ ᱥᱮᱫᱟᱭ ᱠᱷᱚᱱᱟᱜ, ᱥᱳ ᱯᱷᱟᱨ ᱨᱮᱠᱚᱨᱰ 60,000 ᱵᱚᱪᱷᱚᱨ ᱞᱟᱦᱟ ᱠᱷᱚᱱᱟᱜ ᱟᱵᱚ ᱦᱚᱲ ᱵᱚᱱ ᱞᱤᱸᱡᱮ ᱟᱠᱟ ᱜᱮ ᱢᱮᱱᱟᱜᱼᱟ᱾ ᱱᱚᱣᱟ ᱨᱮ ᱵᱩᱡᱷᱟᱹᱜᱼᱟ, ᱚᱱᱟ ᱠᱟᱛᱷᱟ ᱫᱚ ᱟᱵᱚᱣᱟᱜ ᱠᱟᱛᱷᱟ ᱠᱟᱱᱟ, ᱩᱱᱠᱩᱣᱟᱜ ᱠᱟᱛᱷᱟ ᱟᱞᱟᱫᱟ ᱠᱟᱱᱟ᱾ ᱟᱵᱚ ᱫᱚ ᱴᱷᱟᱹᱠᱩᱨ ᱫᱚ ᱦᱚᱨᱤ ᱵᱚᱱ ᱢᱮᱛᱟᱭᱟ᱾ ᱚᱱᱟᱛᱮ ᱢᱤᱫᱴᱟᱝ ᱦᱚᱲᱮ ᱜᱚᱡ ᱞᱮᱱᱠᱷᱟᱱ ᱦᱚᱨᱤᱵᱚᱞ ᱵᱚᱱ ᱞᱟᱹᱭᱟ᱾ ᱵᱟᱯᱞᱟ ᱥᱚᱢᱚᱭ ᱴᱷᱟᱹᱠᱩᱨᱟᱜ ᱥᱤᱨᱡᱚᱱ ᱫᱟᱲᱮ ᱵᱚᱱ ᱠᱚᱭ ᱠᱤᱱ ᱠᱟᱱ ᱛᱮ ᱦᱚᱨᱤᱵᱚᱞ ᱢᱮᱱ ᱠᱟᱛᱮ ᱵᱟᱯᱞᱟ ᱠᱟᱹᱢᱤ ᱦᱚᱸᱵᱚᱱ ᱥᱟᱹᱨ ᱥᱟᱹᱜᱩᱱᱟ᱾ ᱛᱚ ᱩᱱᱤ ᱴᱷᱟᱹᱠᱩᱨ ᱴᱷᱮᱱ ᱠᱷᱚᱱ ᱱᱚᱣᱟ ᱡᱮ ᱟᱹᱜᱩ ᱠᱟᱛᱮ ᱢᱚᱧᱪᱚᱯᱩᱨᱤ ᱨᱮ ᱱᱩᱭ ᱫᱷᱚᱨᱚᱢᱟᱜ ᱟᱹᱯᱟᱹᱲᱤ ᱥᱮ ᱥᱟᱨ ᱟᱹᱜᱩ ᱠᱟᱛᱮ ᱱᱚᱣᱟᱛᱮ ᱪᱟᱹᱧᱪᱤᱨ ᱵᱩᱰᱷᱤ, ᱞᱤᱯᱤ ᱵᱩᱰᱷᱤ ᱱᱩᱠᱤᱱ ᱯᱳᱭᱞᱳ ᱡᱟᱦᱟᱸᱭ ᱠᱤᱱ ᱠᱚᱞᱮ ᱵᱟᱞᱮ ᱠᱤᱱ ᱦᱩᱭᱩᱜ ᱠᱟᱱ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ, ᱩᱱᱠᱤᱱᱟᱜ ᱱᱟᱹᱲᱮ ᱜᱮᱫ ᱠᱮᱫᱟ᱾ ᱱᱚᱣᱟ ᱱᱟᱹᱲ ᱜᱮᱫ ᱞᱟᱹᱜᱤᱫ ᱜᱮ ᱥᱟᱨ ᱥᱮᱨᱢᱟ ᱯᱟᱹᱨᱤ ᱠᱷᱚᱱ ᱦᱮᱡ ᱞᱮᱱᱟ᱾ ᱚᱱᱟᱛᱮ ᱟᱵᱚ ᱦᱚᱲ ᱡᱚᱠᱷᱚᱱ ᱜᱮ ᱠᱚᱞᱮ ᱵᱟᱞᱮ ᱦᱩᱭᱩᱜ ᱞᱮᱱᱠᱷᱟᱱ ᱜᱮ ᱟᱵᱚ ᱵᱚᱦᱚᱜ ᱛᱷᱟᱨᱮ ᱨᱮ ᱚᱱᱟ ᱥᱟᱨ, ᱱᱟᱹᱲ ᱜᱮᱫ ᱨᱮᱱᱟᱜ ᱥᱟᱨ ᱠᱚ ᱥᱚᱜᱮ ᱠᱟᱜᱼᱟ᱾ ᱡᱮ ᱠᱩᱲᱤ ᱦᱚᱯᱚᱱ ᱠᱚ ᱥᱟᱨ ᱠᱚ ᱧᱟᱢ ᱠᱮᱫ ᱛᱮ ᱥᱟᱨ ᱨᱮᱱᱟᱜ ᱟᱨ ᱫᱷᱚᱨᱚᱢ ᱦᱩᱭ ᱞᱮᱱ ᱛᱟᱢᱟ, ᱱᱚᱝᱠᱟᱱᱟᱜ ᱯᱚᱭᱫᱚᱝ ᱨᱮᱱᱟᱜ ᱵᱮᱵᱚᱥᱛᱷᱟ ᱫᱚ ᱟᱵᱚᱣᱟᱜ ᱵᱟᱝ ᱠᱟᱱᱟ᱾ ᱱᱚᱣᱟ ᱢᱤᱫᱴᱟᱝ ᱢᱤᱛᱷᱳᱞᱚᱡᱤ ᱠᱟᱱᱟ, ᱚᱱᱟ ᱢᱤᱫᱴᱟᱝ ᱢᱟᱱᱮ ᱥᱟᱭᱮᱱᱴᱤᱯᱷᱤᱠ ᱠᱟᱱᱟ, ᱵᱤᱜᱽᱜᱟᱱ ᱥᱚᱢᱢᱚᱛᱚ ᱠᱟᱱᱟ᱾ ᱱᱚᱣᱟ ᱨᱮᱱᱟᱜ ᱱᱩᱱᱟᱹᱜ ᱵᱮᱵᱚᱥᱛᱷᱟ ᱦᱟᱱᱮ ᱥᱮᱫᱟᱭ ᱠᱷᱚᱱᱟᱜ ᱟᱵᱚ ᱛᱟᱞᱟᱨᱮ ᱱᱚᱣᱟ ᱥᱤᱨᱡᱚᱱ ᱛᱮ ᱦᱮᱡ ᱟᱠᱟᱱᱟ᱾ ᱛᱟᱦᱞᱮ ᱚᱱᱮ ᱚᱱᱟ ᱥᱟᱨ ᱡᱟᱦᱟᱸ ᱦᱮᱡ ᱞᱮᱱ ᱫᱚ ᱪᱮᱫ ᱛᱮᱠᱚ ᱟᱹᱨᱩᱵᱟ? ᱯᱤউᱨᱤᱯᱷᱤᱠᱮᱥᱚᱱ ᱪᱮᱫ ᱛᱮ ᱦᱩᱭᱩᱜᱼᱟ? ᱚᱱᱮ ᱡᱟᱦᱟᱸ ᱦᱟᱺᱰᱤ ᱤᱥᱤᱱ ᱞᱮᱱ ᱫᱚ, ᱚᱱᱟ ᱦᱟᱺᱰᱤ ᱨᱟᱥᱟ ᱛᱮ ᱚᱱᱟ ᱥᱟᱨ ᱟᱹᱨᱩᱵ ᱦᱩᱭ ᱞᱮᱱᱟ᱾ ᱚᱱᱟ ᱞᱟᱹᱜᱤᱫ ᱦᱟᱺᱰᱤ ᱫᱚᱦᱚ ᱨᱮᱱᱟᱜ ᱞᱟᱹᱠᱛᱤ ᱦᱩᱭ ᱞᱮᱱᱟ᱾ ᱩᱱ ᱛᱚ ᱢᱚᱧᱪᱚᱯᱩᱨᱤ ᱨᱮ ᱱᱚᱣᱟ ᱡᱟᱦᱟᱸ ᱥᱮᱱᱤᱴᱟᱭᱡᱮᱥᱚᱱ ᱨᱮᱱᱟᱜ ᱡᱟᱦᱟᱸ ᱥᱯᱤᱨᱤᱴ ᱨᱮᱱᱟᱜ ᱵᱮᱵᱚᱥᱛᱷᱟ ᱢᱟ ᱵᱟᱹᱱᱩᱜ᱾ ᱛᱟᱦᱞᱮ ᱟᱵᱚ ᱥᱮᱱᱟᱜ ᱡᱚᱢᱥᱤᱢ ᱵᱤᱱᱛᱤ ᱨᱮᱱᱟᱜ ᱟᱵᱚ ᱦᱚᱲ ᱦᱚᱯᱚᱱᱟᱜ, ᱟᱵᱚ ᱥᱟᱱᱛᱟᱲ ᱫᱚ ᱦᱚᱲ ᱵᱚᱱ ᱞᱟᱹᱭᱟᱹᱜᱚᱜᱼᱟ, ᱟᱵᱚ ᱫᱚ ᱥᱟᱱᱛᱟᱲ ᱵᱟᱵᱚᱱ ᱞᱟᱹᱭᱚᱜᱼᱟ᱾ ᱩᱱᱠᱩ ᱥᱟᱱᱛᱟᱲ ᱫᱚ ᱫᱤᱠᱩ ᱠᱚ ᱧᱩᱛᱩᱢᱟᱫ ᱵᱚᱱᱟ, ᱟᱵᱚ ᱫᱚ ᱦᱚᱲ ᱵᱚᱱ ᱞᱟᱹᱭᱟᱹᱜᱚᱜᱼᱟ᱾ ᱵᱚᱞᱮ ᱦᱮᱸ, ᱱᱚᱣᱟ ᱫᱚ ᱦᱚᱲ ᱟᱹᱛᱩ ᱠᱟᱱᱟ ᱥᱮ ᱫᱤᱠᱩ ᱟᱹᱛᱩ ᱠᱟᱱᱟ? ᱢᱟᱱᱮ ᱦᱚᱲ, ᱦᱚᱲ ᱢᱟᱱᱮ ᱢᱟᱱᱣᱟ᱾ ᱢᱤᱫᱴᱟᱝ ᱦᱚᱲ ᱠᱟᱛᱷᱟ ᱦᱩᱭᱩᱜ ᱠᱟᱱᱟ ᱢᱟᱱᱣᱟ, ᱢᱟᱱᱩᱥ, ᱟᱨ ᱢᱤᱫᱴᱟᱝ ᱠᱟᱛᱷᱟ ᱦᱩᱭᱩᱜ ᱠᱟᱱᱟ ᱦᱚᱲ᱾ ᱟᱵᱚ ᱦᱚᱲ ᱵᱚᱱ ᱞᱟᱹᱭᱚᱜᱼᱟ, ᱦᱚᱲ ᱢᱮᱱᱛᱮ ᱨᱟᱹᱥᱠᱟᱹ ᱵᱚᱱ ᱟᱹᱜᱩᱭᱟ᱾ ᱪᱮᱫᱟᱜ? ᱟᱵᱚ ᱛᱟᱞᱟᱨᱮ, ᱟᱵᱚ ᱦᱚᱲ ᱦᱚᱯᱚᱱᱟᱜ ᱱᱚᱣᱟ ᱥᱚᱢᱟᱡᱽ ᱵᱮᱵᱚᱥᱛᱷᱟ ᱨᱮᱱᱟᱜ, ᱥᱟᱹᱨᱤ ᱫᱷᱚᱨᱚᱢ ᱨᱮᱱᱟᱜ ᱱᱚᱣᱟ ᱵᱮᱵᱚᱥᱛᱷᱟ ᱨᱮ ᱟᱵᱚ ᱛᱟᱞᱟᱨᱮ ᱴᱷᱟᱹᱠᱩᱨ ᱡᱤᱣᱤᱭᱟᱜ ᱡᱤᱣᱤ ᱢᱮᱱᱟᱜ ᱛᱮ ᱦᱚᱲ ᱛᱟᱞᱟᱨᱮ ᱢᱟᱱᱚᱵᱤᱠ ᱢᱩᱞᱞᱚᱵᱳᱫᱷ, ᱢᱟᱱᱣᱟ ᱛᱮᱫ ᱥᱟᱵ ᱫᱚᱦᱚ ᱢᱮᱱᱟᱜᱼᱟ᱾ ᱱᱚᱣᱟ ᱢᱟᱱᱣᱟ ᱛᱮᱫ ᱥᱟᱵ ᱫᱚᱦᱚ ᱢᱮᱱᱟᱜ ᱛᱮ ᱟᱵᱚ ᱫᱚ ᱦᱚᱲ ᱦᱚᱯᱚᱱ ᱠᱟᱱᱟ ᱵᱚᱱ᱾ ᱦᱚᱲ ᱢᱟᱱᱮ ᱢᱟᱱᱣᱟ, ᱟᱨ ᱦᱚᱲ ᱢᱟᱱᱮ ᱟᱵᱚ ᱥᱟᱱᱛᱟᱲ ᱜᱮ ᱦᱚᱲ ᱛᱮᱫᱚ ᱵᱚᱱ ᱨᱚᱲᱚᱜᱼᱟ, ᱫᱤᱠᱩ ᱫᱚ ᱵᱟᱵᱚᱱ᱾ ᱢᱟᱱᱚᱵ ᱥᱚᱱᱛᱟᱱ, ᱢᱟᱱᱚᱵᱤᱠ ᱢᱩᱞᱞᱚᱵᱳᱫᱷ, ᱥᱮ ᱱᱚᱝᱠᱟᱱᱟᱜ ᱫᱤᱠᱩ ᱠᱟᱛᱷᱟ ᱢᱮᱱᱟᱜ ᱫᱚ, ᱪᱮᱫ ᱢᱮᱱᱟ, ᱢᱟᱱᱣᱟ ᱛᱮᱫ, ᱟᱵᱚ ᱫᱚ ᱚᱱᱟᱛᱮ ᱦᱚᱲ ᱛᱮᱵᱚᱱ, ᱦᱚᱲ ᱜᱮᱵᱚᱱ ᱞᱟᱹᱭᱚᱜᱚᱜᱼᱟ᱾